ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱵᱚᱱ ᱧᱮᱞᱟ ᱡᱮ FL studio ᱨᱮ ᱪᱮᱫ ᱞᱮᱠᱟ ᱫᱚᱝ ᱨᱮᱭᱟᱜ ᱵᱤᱴ ᱵᱚᱱ ᱵᱮᱱᱟᱣ ᱫᱟᱲᱮᱭᱟᱜᱼᱟ, ᱫᱚᱝ ᱨᱩ ᱪᱮᱫ ᱞᱮᱠᱟ ᱵᱚᱱ ᱵᱮᱱᱟᱣ ᱫᱟᱲᱮᱭᱟᱜᱼᱟ, ᱚᱱᱟ ᱨᱮᱭᱟᱜ ᱵᱷᱤᱰᱤᱭᱳ ᱜᱮ᱾ ᱛᱮᱦᱮᱧ ᱱᱚᱣᱟ ᱯᱮᱴᱟᱨᱱ ᱨᱮᱭᱟᱜ ᱚᱠᱟ ᱫᱷᱟᱨᱟ, ᱱᱚᱣᱟ ᱵᱟᱠᱚ ᱞᱟᱹᱭᱟ, ᱚᱱᱟᱛᱮ ᱤᱧ ᱟᱹᱰᱤ ᱢᱮᱦᱱᱚᱛ ᱠᱟᱛᱮ ᱱᱚᱣᱟ ᱯᱮᱴᱟᱨᱱ ᱤᱧ ᱵᱮᱱᱟᱣ ᱤᱭᱟᱹᱣ ᱟᱠᱟᱫᱟ᱾ ᱟᱨ ᱱᱚᱣᱟ ᱯᱮᱴᱟᱨᱱ ᱟᱯᱮᱧ ᱪᱮᱫ ᱟᱯᱮᱭᱟ, ᱚᱠᱟ ᱞᱮᱠᱟ ᱱᱚᱣᱟ ᱮᱰᱡᱟᱥᱴᱢᱮᱱᱴ ᱟᱨ ᱚᱠᱟ ᱚᱠᱟ ᱡᱟᱭᱜᱟ ᱨᱮ ᱚᱱᱟᱢ ᱥᱮᱴᱤᱝ, ᱚᱱᱟ ᱠᱚ ᱨᱮᱭᱟᱜ ᱫᱷᱟᱨᱟ ᱜᱮ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮ ᱠᱟᱱᱟ᱾ ᱛᱚᱵᱮ ᱵᱷᱤᱰᱤᱭᱳ ᱮᱦᱚᱵ ᱞᱟᱦᱟᱨᱮ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫ ᱠᱷᱟᱡ, ᱩᱥᱟᱹᱨᱟ ᱥᱟᱵᱥᱠᱨᱟᱭᱤᱵ ᱛᱟᱵᱚᱱ ᱯᱮ᱾ ᱮᱱᱛᱮᱫ ᱱᱚᱣᱟ ᱪᱮᱱᱮᱞ ᱨᱮ ᱱᱚᱝᱠᱟ ᱜᱮ FL studio software ᱵᱟᱵᱚᱫ ᱛᱮᱭᱟᱜ ᱟᱭᱢᱟ, ᱱᱚᱣᱟ ᱨᱮ ᱪᱮᱫ ᱞᱮᱠᱟ ᱨᱩ ᱠᱚᱢ ᱵᱮᱱᱟᱣ, ᱪᱟᱦᱮ ᱟᱢ ᱢᱳᱵᱟᱭᱤᱞ FL ᱥᱴᱩᱰᱤᱭᱳᱢ ᱤᱭᱩᱡᱮᱫ, ᱪᱟᱦᱮ ᱫᱚ PC ᱨᱮ, ᱱᱚᱣᱟ ᱫᱷᱟᱨᱟᱛᱮ ᱟᱢ ᱢᱚᱡᱽ ᱢᱚᱡᱽ ᱨᱩᱢ ᱵᱮᱱᱟᱣ ᱫᱟᱲᱮᱭᱟᱜᱼᱟ᱾ ᱚᱱᱠᱟᱱ ᱵᱷᱤᱰᱤᱭᱳ ᱜᱮ ᱱᱚᱣᱟ ᱪᱮᱱᱮᱞ ᱨᱮ ᱟᱯᱞᱳᱰᱚᱜᱼᱟ᱾ ᱚᱱᱟ ᱤᱭᱟᱹᱛᱮ ᱟᱢᱮᱢ ᱡᱩᱫᱤᱢ ᱥᱟᱵᱥᱠᱨᱟᱭᱤᱵ ᱠᱟᱜ ᱠᱷᱟᱡ, ᱩᱥᱟᱹᱨᱟᱛᱮ ᱡᱟᱦᱟᱸ ᱛᱤᱱ ᱨᱮᱜᱮ ᱱᱚᱣᱟ ᱨᱮ ᱱᱚᱝᱠᱟᱱ ᱴᱮᱠᱱᱤᱠᱮᱞ ᱵᱷᱤᱰᱤᱭᱳ ᱟᱯᱞᱳᱰ, ᱚᱱᱟ ᱨᱮᱭᱟᱜ ᱪᱮᱦᱚᱸᱫ ᱥᱮ ᱱᱳᱴᱤᱯᱷᱤᱠᱮᱥᱚᱱ ᱟᱢ ᱴᱷᱮᱱ ᱩᱥᱟᱹᱨᱟ ᱪᱟᱞᱟᱜ ᱛᱮ ᱟᱢ ᱚᱱᱟ ᱵᱷᱤᱰᱤᱭᱳᱢ ᱧᱮᱞ ᱛᱮ ᱟᱢ ᱱᱚᱣᱟ ᱵᱷᱤᱰᱤᱭᱳᱢ ᱪᱮᱫ ᱫᱟᱲᱮᱭᱟᱜᱼᱟ᱾ ᱛᱚᱵᱮ ᱫᱮᱞᱟ ᱱᱤᱛᱚᱜ ᱫᱚ FL studio ᱥᱮᱫ ᱜᱮᱵᱚᱱ ᱪᱟᱞᱟᱣ ᱞᱮᱱ ᱜᱮ᱾ ᱛᱚᱵᱮ ᱥᱠᱨᱤᱱ ᱨᱮᱧ ᱡᱷᱤᱡ ᱮᱫᱟ FL studio. FL studio ᱨᱮᱭᱟᱜ ᱱᱚᱝᱠᱟ ᱜᱮ ᱢᱮᱫᱦᱟ᱾ ᱛᱚᱵᱮ ᱱᱚᱣᱟ ᱨᱮ ᱱᱚᱜᱼᱚ ᱱᱚᱰᱮ ᱱᱚᱣᱟ ᱡᱟᱭᱜᱟ ᱢᱟᱣᱩᱥ ᱯᱮ ᱛᱷᱚᱲᱟ ᱯᱮ ᱫᱷᱮᱭᱟᱱ ᱛᱮ ᱯᱮ ᱧᱮᱞᱟ᱾ ᱱᱚᱣᱟ ᱡᱟᱭᱜᱟ ᱨᱮ ᱠᱞᱤᱠ ᱢᱮ᱾ ᱛᱮ ᱱᱚᱰᱮ ᱜᱮ ᱱᱚᱣᱟ ᱯᱮᱴᱟᱨᱱ ᱵᱮᱱᱟᱣ ᱞᱟᱹᱜᱤᱫ ᱛᱮ ᱢᱤᱫᱴᱮᱱ ᱰᱤᱥᱯᱞᱮ ᱩᱰᱩᱝᱚᱜᱼᱟ᱾ ᱱᱚᱣᱟ ᱡᱟᱦᱟᱸ ᱧᱮᱞᱚᱜᱚᱜ ᱠᱟᱱᱟ, ᱱᱚᱣᱟ ᱦᱮᱸᱫᱮ ᱟᱨᱟᱜ, ᱦᱮᱸᱫᱮ ᱟᱨᱟᱜ, ᱱᱚᱣᱟ ᱫᱚᱠᱚ ᱢᱮᱛᱟᱜᱼᱟ ᱰᱮᱱᱳᱢᱤᱱᱮᱴᱚᱨ᱾ ᱟᱫᱚ ᱱᱚᱣᱟ ᱰᱮᱱᱳᱢᱤᱱᱮᱴᱚᱨ ᱫᱚ ᱟᱭᱢᱟ ᱞᱮᱠᱟ ᱥᱮᱴ ᱦᱩᱭᱩᱜᱼᱟ᱾ ᱛᱚᱵᱮ ᱱᱚᱣᱟ ᱨᱮᱫᱚ ᱱᱚᱣᱟ ᱫᱚᱝ ᱨᱩ ᱨᱮᱭᱟᱜ ᱵᱤᱴ ᱫᱚ ᱵᱟᱝ ᱵᱮᱱᱟᱣ ᱫᱟᱲᱮᱭᱟᱜᱼᱟ, ᱯᱮᱴᱟᱨᱱ ᱵᱟᱝ ᱵᱮᱱᱟᱣ ᱫᱟᱲᱮᱭᱟᱜᱼᱟ᱾ ᱚᱱᱟ ᱞᱟᱹᱜᱤᱫ ᱛᱮ ᱟᱢ ᱰᱮᱱᱳᱢᱤᱱᱮᱴᱚᱨ ᱪᱮᱫ ᱞᱮᱠᱟ ᱥᱮᱴ ᱦᱩᱭᱩᱜᱼᱟ ᱱᱚᱣᱟ ᱞᱟᱹᱜᱤᱫ ᱛᱮ, ᱚᱱᱟᱜᱤᱧ ᱞᱟᱹᱭ ᱟᱵᱚᱱᱟ᱾ ᱚᱱᱟ ᱞᱟᱹᱜᱤᱫ ᱛᱮ ᱟᱢ ᱪᱟᱞᱟᱜ ᱢᱮ, ᱱᱚᱣᱟ ᱚᱯᱥᱮᱱ ᱨᱮ ᱠᱞᱤᱠ ᱢᱮ᱾ ᱚᱸᱰᱮ ᱠᱷᱚᱡ ᱪᱟᱞᱟᱜ ᱢᱮ ᱯᱨᱚᱡᱮᱠᱴ ᱡᱮᱱᱟᱨᱮᱞ ᱥᱮᱴᱤᱝ᱾ ᱱᱚᱰᱮ ᱯᱨᱚᱡᱮᱠᱴ ᱨᱮᱭᱟᱜ ᱱᱚᱣᱟ ᱢᱤᱫᱴᱮᱱ ᱰᱟᱭᱞᱚᱜ ᱵᱚᱠᱥ ᱡᱷᱤᱡ ᱮᱱᱟ᱾ ᱱᱚᱰᱮ ᱧᱮᱞ ᱢᱮ ᱰᱮᱱᱳᱢᱤᱱᱮᱴᱚᱨ, ᱱᱚᱰᱮ ᱫᱚ 4 ᱢᱮᱱᱟᱜᱼᱟ᱾ ᱛᱚ 4 ᱨᱮᱫᱚ ᱱᱚᱣᱟ ᱥᱟᱱᱛᱟᱲ ᱯᱟᱨᱜᱟᱱᱟ ᱨᱮᱭᱟᱜ ᱫᱚᱝ ᱯᱮᱴᱟᱨᱱ ᱫᱚ ᱵᱟᱝ ᱵᱮᱱᱟᱜᱼᱟ, ᱥᱮ ᱵᱤᱴ ᱫᱚ ᱵᱟᱝ ᱵᱮᱱᱟᱜᱼᱟ᱾ ᱚᱱᱟ ᱞᱟᱹᱜᱤᱫ ᱛᱮ ᱱᱚᱰᱮ ᱟᱢ ᱥᱮᱴᱤᱝ ᱢᱮ᱾ ᱛᱚᱵᱮ ᱱᱚᱰᱮ 2 ᱱᱚᱢᱵᱚᱨ ᱨᱮᱭᱟᱜ ᱟᱢ ᱥᱤᱞᱮᱠᱴ ᱢᱮ᱾ ᱟᱪᱪᱷᱟ, ᱱᱚᱢᱤᱱᱮᱴᱚᱨ ᱫᱚ 4 ᱢᱮᱱᱟᱜᱼᱟ, ᱡᱟᱦᱟᱸ ᱱᱚᱰᱮ ᱯᱩᱱ ᱤᱭᱟᱹ ᱨᱮ ᱢᱮᱱᱟᱜᱼᱟ, ᱯᱩᱱ ᱛᱷᱚᱠ ᱨᱮ, ᱤᱱᱟᱹ ᱜᱮ ᱛᱟᱦᱮᱸ ᱦᱟᱛᱟᱲ ᱞᱮᱱ ᱜᱮ᱾ ᱱᱚᱣᱟ ᱵᱚᱱᱫᱚ ᱠᱟᱜ ᱢᱮ᱾ ᱛᱚ ᱱᱚᱣᱟ ᱱᱚᱢᱤᱱᱮᱴᱚᱨ ᱫᱚ ᱯᱩᱱ ᱛᱷᱚᱠ ᱜᱮ ᱢᱮᱱᱟᱜᱼᱟ᱾ ᱱᱚᱣᱟ ᱢᱤᱫᱴᱮᱡ ᱦᱩᱭᱱᱟ, ᱱᱚᱣᱟ ᱢᱤᱫᱴᱮᱡ, ᱱᱚᱣᱟ ᱢᱤᱫᱴᱮᱡ, ᱱᱚᱣᱟ ᱫᱚ ᱯᱩᱱ ᱛᱷᱚᱠ᱾ ᱛᱚᱵᱮ ᱱᱚᱣᱟ ᱨᱮ ᱞᱟᱹᱜᱤᱫ ᱛᱮ ᱟᱢ ᱨᱩ ᱫᱚ ᱱᱚᱣᱟ ᱨᱮ ᱟᱢ ᱞᱟᱦᱟᱨᱮ ᱵᱟᱪᱷᱟᱣ ᱴᱷᱤᱠ ᱠᱟᱛᱮ ᱟᱢ ᱢᱤᱫᱴᱮᱱ ᱯᱷᱳᱞᱰᱟᱨ ᱵᱮᱱᱟᱣ ᱠᱟᱜ ᱢᱮ ᱟᱨ ᱚᱱᱟ ᱨᱮᱜᱮ ᱟᱢ ᱫᱚᱦᱚᱭ ᱢᱮ᱾ ᱦᱩᱭ ᱫᱟᱲᱮᱭᱟᱜᱼᱟ ᱚᱱᱠᱟ ᱟᱢ ᱛᱩᱢᱫᱟᱜ ᱨᱩ ᱨᱮᱭᱟᱜ ᱱᱚᱣᱟ ᱨᱮ ᱵᱟᱢ ᱢᱤᱞᱟᱹᱣ ᱧᱚᱜ, ᱵᱟᱢ ᱧᱟᱢ ᱫᱟᱲᱮᱭᱟᱜ ᱠᱟᱱ ᱠᱷᱟᱡ᱾ ᱟᱛᱳ ᱴᱚᱞᱟ ᱠᱚᱨᱮ ᱢᱟ ᱛᱩᱢᱫᱟᱜ ᱛᱟᱦᱮᱱ ᱜᱮ, ᱚᱱᱟᱨᱮ ᱟᱢ ᱢᱳᱵᱟᱭᱤᱞ ᱛᱮᱢ ᱨᱮᱠᱚᱨᱰᱤᱝᱟ᱾ ᱢᱤᱫ ᱫᱷᱟᱣᱮᱢ ᱫᱟᱞᱟ ᱛᱩᱢᱫᱟᱜ ᱫᱟᱝ, ᱚᱱᱟ ᱦᱩᱭᱩᱜ ᱢᱟ, ᱚᱱᱟᱢ ᱨᱮᱠᱚᱨᱰᱟ᱾ ᱤᱱᱟᱹ ᱢᱚᱛᱚ ᱤᱥᱠᱮ ᱵᱟᱫ ᱛᱩᱝ, ᱚᱱᱟᱢ ᱥᱟᱰᱮ ᱦᱚᱪᱚᱭᱟ, ᱚᱱᱠᱟᱢ ᱨᱮᱠᱚᱨᱰᱤᱝᱟ, ᱚᱱᱟ ᱢᱤᱫᱴᱮᱱ, ᱚᱱᱟᱢ ᱮᱠᱥᱯᱳᱨᱴᱟ᱾ ᱤᱱᱟᱹ ᱵᱟᱫᱮ ᱞᱮᱸᱜᱟ ᱱᱟᱠᱷᱟ ᱨᱮᱭᱟᱜ ᱢᱤᱫ ᱫᱷᱟᱣᱮᱢ ᱫᱟᱞᱟ ᱫᱷᱩᱢ, ᱚᱱᱟᱴᱟᱜ ᱨᱮᱠᱚᱨᱰᱤᱝ ᱠᱟᱛᱮ ᱚᱱᱟ ᱮᱠᱥᱯᱳᱨᱴ ᱢᱮ᱾ ᱤᱱᱟᱹ ᱵᱟᱫ ᱨᱮ ᱪᱷᱮᱯ, ᱚᱱᱟ ᱨᱩ ᱟᱢ ᱨᱮᱠᱚᱨᱰᱤᱝ ᱠᱟᱛᱮ ᱮᱠᱥᱯᱳᱨᱴ ᱢᱮ᱾ ᱛᱚᱵᱮ ᱟᱢᱟᱜ ᱠᱟᱹᱢᱤ ᱫᱚ FL studio ᱨᱮ ᱞᱟᱹᱜᱤᱫ ᱫᱚ ᱟᱹᱰᱤ ᱢᱚᱡᱽ ᱦᱩᱭᱩᱜᱼᱟ᱾ ᱟᱫᱚ ᱚᱱᱠᱟ ᱞᱮᱠᱟᱛᱮ ᱱᱚᱣᱟ ᱨᱮ ᱟᱹᱰᱤ ᱜᱷᱟᱹᱲᱤᱡ ᱥᱚᱢᱚᱭ ᱞᱟᱜᱟᱣ ᱢᱟ ᱵᱟᱪᱷᱟᱣ ᱵᱟᱲᱟᱭ, ᱚᱱᱟ ᱠᱚ ᱠᱷᱚᱡ ᱩᱰᱩᱝ, ᱟᱨ ᱚᱱᱟᱨᱮ ᱩᱱᱟᱹᱜ ᱤᱭᱟᱹ ᱯᱩᱥᱴᱟᱹᱣ ᱟᱫᱚᱢᱟᱜ ᱵᱟᱝ ᱦᱩᱭᱩᱜᱼᱟ᱾ ᱟᱫᱚ ᱤᱧ ᱦᱚᱸ ᱚᱱᱠᱟ ᱞᱮᱠᱟ ᱛᱮᱜᱮᱧ ᱤᱭᱟᱹ ᱠᱟᱫᱟ, ᱯᱮᱠ ᱤᱧ ᱫᱚᱦᱚ ᱠᱟᱫᱟ᱾ ᱟᱫᱚ ᱚᱱᱟ ᱯᱮᱠ ᱱᱚᱣᱟ ᱜᱤᱧ ᱡᱷᱤᱡ ᱞᱮᱜᱮ᱾ ᱱᱚᱰᱮᱧ ᱫᱚᱦᱚ ᱠᱟᱫᱟ ᱫᱟᱝ, ᱟᱸᱡᱚᱢ ᱵᱚᱱ, ᱫᱟᱝ ᱵᱚᱱ ᱟᱸᱡᱚᱢ ᱮᱫᱟ, ᱫᱟᱝ᱾ ᱱᱚᱣᱟ ᱫᱚ ᱚᱨ ᱟᱹᱜᱩᱭ ᱢᱮ, ᱱᱚᱣᱟ ᱯᱞᱟᱥ ᱟᱭᱠᱚᱱ ᱴᱷᱮᱡ ᱚᱸᱰᱮ ᱫᱚᱦᱚᱭ ᱢᱮ, ᱟᱡ ᱛᱮᱜᱮ ᱫᱟᱝ ᱢᱤᱞᱟᱹᱣ ᱮᱱᱟ᱾ ᱤᱥᱠᱮ ᱵᱟᱫ ᱛᱩᱝ ᱱᱚᱰᱮᱧ ᱫᱚᱦᱚ ᱠᱟᱫᱟ᱾ ᱤᱱᱟᱹ ᱵᱟᱫ ᱫᱷᱩᱝ ᱤᱧ ᱫᱚᱦᱚ ᱠᱟᱫᱟ ᱱᱚᱰᱮ᱾ ᱤᱱᱟᱹ ᱵᱟᱫ ᱪᱷᱮᱯ ᱤᱧ ᱫᱚᱦᱚ ᱠᱟᱫᱟ ᱱᱚᱰᱮ᱾ ᱛᱚᱵᱮ ᱱᱚᱣᱟ ᱨᱮ ᱵᱚᱱ ᱟᱸᱡᱚᱢᱟ, ᱱᱚᱣᱟᱴᱟᱜ ᱪᱷᱮᱯ ᱪᱮᱫ ᱞᱮᱠᱟ ᱥᱟᱰᱮ ᱠᱟᱱᱟ? ᱟᱹᱰᱤ ᱠᱷᱟᱹᱛᱤᱨ ᱧᱚᱜ ᱥᱟᱰᱮ ᱠᱟᱱᱟ᱾ ᱛᱚ ᱱᱚᱣᱟ ᱞᱟᱹᱜᱤᱫ ᱛᱮᱫᱚ ᱟᱢ ᱱᱚᱣᱟ ᱡᱟᱭᱜᱟ ᱨᱮ ᱠᱞᱤᱠ ᱢᱮ᱾ ᱟᱹᱰᱤ ᱠᱷᱟᱹᱛᱤᱨᱚᱜ ᱠᱟᱱ ᱨᱮᱭᱟᱜ ᱢᱟᱱᱮ ᱫᱚ ᱱᱚᱜᱼᱚ ᱱᱚᱣᱟ ᱠᱟᱱᱟ, ᱱᱚᱰᱮ ᱟᱹᱰᱤ ᱞᱟᱹᱴᱩ ᱜᱮᱯ ᱢᱮᱱᱟᱜᱼᱟ᱾ ᱚᱱᱟ ᱜᱮᱯ ᱪᱟᱵᱟᱭ ᱞᱟᱹᱜᱤᱫ ᱛᱮ ᱟᱢ ᱱᱚᱜᱼᱚ ᱱᱚᱣᱟ ᱡᱟᱭᱜᱟ ᱨᱮ ᱱᱚᱣᱟ ᱵᱟᱲᱦᱟᱣ ᱦᱩᱭᱩᱜ ᱛᱟᱢᱟ ᱴᱳᱱ᱾ ᱦᱮᱸ, ᱱᱚᱣᱟ ᱥᱴᱟᱨᱴ ᱚᱯᱷᱥᱮᱴ ᱱᱚᱣᱟ ᱟᱢ ᱵᱟᱲᱦᱟᱣ ᱢᱮ, ᱱᱚᱰᱮ ᱛᱮ ᱵᱟᱲᱦᱟᱣ ᱢᱮ, ᱱᱚᱰᱮ ᱟᱹᱜᱩᱭ ᱢᱮ᱾ ᱛᱚᱵᱮ ᱫᱚ ᱱᱚᱰᱮ ᱠᱷᱚᱡ ᱱᱚᱰᱮ ᱜᱮ ᱥᱟᱰᱮ ᱫᱚ ᱛᱟᱦᱮᱸᱭᱮᱱᱟ, ᱱᱚᱰᱮ ᱠᱷᱚᱡ ᱫᱚ ᱵᱟᱝ᱾ ᱱᱤᱛ ᱫᱚ ᱱᱚᱰᱮ ᱠᱷᱚᱡ ᱟᱢ ᱱᱚᱣᱟ ᱠᱞᱤᱠ ᱥᱮᱞᱮᱫ ᱛᱮᱜᱮ ᱚᱱᱟ ᱪᱷᱮᱯ ᱫᱚ ᱥᱟᱰᱮᱭᱟ᱾ ᱟᱸᱡᱚᱢ ᱞᱮᱜᱟᱭ ᱵᱚᱱ᱾ ᱱᱤᱛᱚᱜ ᱡᱚᱛᱚ ᱜᱮ ᱯᱟᱥᱮᱡ ᱱᱚᱝᱠᱟ ᱚᱱᱠᱟᱱᱟᱜ, ᱱᱚᱣᱟ ᱫᱚᱧ ᱨᱮᱠᱚᱨᱰᱤᱝ ᱞᱮᱫᱟ, ᱱᱚᱣᱟ ᱨᱮᱦᱚᱸ ᱢᱮᱱᱟᱜᱼᱟ᱾ ᱚᱱᱟ ᱜᱮᱯᱤᱝ ᱫᱚ ᱪᱟᱵᱟᱭ ᱢᱮ᱾ ᱤᱱᱟᱹ ᱵᱟᱫᱮ ᱛᱩᱝ ᱨᱮᱭᱟᱜ ᱱᱚᱣᱟ ᱦᱚᱸ ᱪᱟᱵᱟ ᱠᱮᱫᱟ᱾ ᱮᱵᱟᱨ ᱫᱟᱝ ᱨᱮᱭᱟᱜ ᱪᱟᱵᱟᱭᱮᱱᱟ᱾ ᱟᱸᱡᱚᱢ ᱟᱵᱚᱱ ᱱᱚᱣᱟ ᱫᱟᱝ ᱨᱮᱭᱟᱜ, ᱛᱩᱝ ᱨᱮᱭᱟᱜ, ᱫᱷᱩᱝ ᱨᱮᱭᱟᱜ, ᱪᱷᱮᱯ ᱨᱮᱭᱟᱜ᱾ ᱵᱚᱭᱦᱟ ᱠᱚ, ᱱᱚᱣᱟ ᱴᱨᱮᱠ ᱫᱚ ᱡᱟᱧ ᱞᱟᱹᱭ ᱟᱯᱮ ᱠᱟᱱᱟ, ᱱᱚᱣᱟ ᱫᱚ ᱮᱴᱟᱜ ᱦᱚᱲ ᱩᱥᱟᱹᱨᱟ ᱵᱟᱠᱚ ᱞᱟᱹᱭ ᱜᱚᱫᱟ ᱱᱚᱣᱟ ᱪᱮᱫ ᱞᱮᱠᱟᱛᱮ ᱱᱚᱣᱟᱢ ᱵᱮᱱᱟᱣᱟ᱾ ᱠᱷᱟᱹᱞᱤ ᱦᱟᱸᱰᱮ ᱱᱟᱰᱮ ᱵᱟᱹᱭᱥᱟᱹᱣ ᱟᱢᱟ, ᱱᱚᱣᱟ ᱨᱮᱭᱟᱜ ᱫᱷᱟᱨᱟ ᱵᱟᱭ ᱞᱟᱹᱭ ᱟᱢᱟ ᱡᱮ ᱱᱚᱣᱟ ᱨᱮᱭᱟᱜ ᱯᱷᱚᱨᱢᱩᱞᱟ ᱛᱤᱱᱟᱹᱜ ᱛᱤᱱᱟᱹᱜ ᱠᱟᱱᱟ᱾ ᱱᱚᱣᱟ ᱤᱧ ᱫᱚ ᱯᱷᱚᱨᱢᱩᱞᱟ ᱜᱤᱧ ᱞᱟᱹᱭ ᱟᱯᱮ ᱠᱟᱱᱟ᱾ ᱛᱚᱵᱮ ᱱᱚᱣᱟ ᱫᱚ ᱦᱩᱭᱮᱱ ᱛᱟᱢᱟ᱾ ᱛᱚᱵᱮ ᱱᱚᱣᱟ ᱯᱮᱠ ᱤᱧ ᱦᱟᱛᱟᱣ ᱠᱮᱫᱟ᱾ ᱛᱚᱵᱮ ᱴᱟᱢᱟᱠ ᱨᱩ ᱵᱚᱱ ᱵᱟᱪᱷᱟᱣ ᱞᱮᱜᱮ᱾ ᱱᱚᱣᱟ ᱯᱮᱠ ᱨᱮᱢ ᱪᱟᱞᱟᱜᱼᱟ, ᱟᱨ ᱯᱮᱠ ᱨᱮ ᱪᱟᱞᱟᱣ ᱠᱟᱛᱮ ᱯᱷᱚᱞᱮ, ᱦᱮᱸ, ᱯᱷᱚᱞᱮ ᱨᱮᱢ ᱦᱤᱡᱩᱜᱼᱟ᱾ ᱯᱷᱚᱞᱮ ᱨᱮ ᱱᱚᱣᱟᱧ ᱵᱟᱪᱷᱟᱣ ᱴᱷᱤᱠ ᱠᱟᱫᱟ ᱱᱚᱰᱮ, ᱱᱚᱜᱼᱚ ᱱᱟ ᱢᱟ ᱴᱩᱵ ᱴᱷᱩᱵ, ᱢᱟ ᱴᱩᱵ ᱴᱷᱩᱵ ᱥᱮᱠᱮᱱᱰ ᱱᱚᱢᱵᱚᱨ ᱨᱮᱭᱟᱜ, ᱱᱚᱣᱟ ᱟᱢ ᱱᱚᱰᱮ ᱚᱨ ᱟᱹᱜᱩᱭ ᱢᱮ᱾ ᱮᱠᱫᱚᱢ ᱴᱟᱢᱟᱠ ᱨᱮᱭᱟᱜ ᱱᱚᱣᱟ ᱫᱚ ᱯᱟᱠᱟ ᱡᱩᱨᱤ ᱢᱮᱱᱟᱜᱼᱟ᱾ ᱟᱸᱡᱚᱢ ᱵᱚᱱ, ᱟᱹᱰᱤ ᱢᱚᱡᱽ᱾ ᱛᱚᱵᱮ ᱫᱚᱝ ᱨᱩ ᱨᱮᱭᱟᱜ ᱛᱷᱤᱭᱳᱨᱤ ᱢᱮᱱᱟᱜᱼᱟ᱾ ᱱᱚᱣᱟ ᱴᱟᱢᱟᱠ ᱨᱩ ᱞᱟᱹᱜᱤᱫ ᱯᱟᱹᱦᱤᱞ ᱟᱢ ᱴᱟᱢᱟᱠ ᱨᱩᱢ ᱥᱮᱴ ᱞᱟᱦᱟᱭᱟ᱾ ᱛᱚᱵᱮ ᱚᱱᱟ ᱞᱟᱦᱟᱨᱮ ᱟᱢ ᱱᱚᱰᱮ ᱴᱮᱢᱯᱳ, ᱛᱤᱱᱟᱹᱜ ᱴᱮᱢᱯᱳ ᱨᱮᱢ ᱵᱮᱱᱟᱣᱟ, ᱛᱤᱱᱟᱹᱜ ᱯᱷᱩᱨᱛᱤ ᱨᱩᱢ ᱦᱩᱭ ᱦᱚᱪᱚᱭᱟ, ᱚᱱᱟ ᱫᱚ ᱴᱮᱢᱯᱳ ᱠᱚ ᱢᱮᱛᱟᱜᱼᱟ᱾ ᱛᱚ ᱱᱚᱰᱮ ᱡᱮᱞᱮᱠᱟ ᱱᱚᱣᱟ ᱰᱤᱯᱷᱚᱞᱴ ᱛᱟᱦᱮᱱ ᱠᱟᱱᱟ 130, ᱟᱫᱚ ᱱᱚᱣᱟ ᱫᱚ ᱟᱹᱰᱤ ᱯᱷᱩᱨᱛᱤ ᱦᱩᱭᱩᱜᱼᱟ᱾ ᱟᱫᱚ ᱤᱧ ᱟᱯᱮ ᱠᱷᱟᱹᱛᱤᱨ ᱧᱚᱜ ᱛᱮᱜᱮᱧ ᱪᱮᱫ ᱟᱯᱮ ᱜᱮ, ᱥᱮ ᱮᱠᱫᱚᱢ ᱢᱤᱰᱤᱭᱟᱢ ᱨᱩ, ᱡᱟᱦᱟᱸ ᱫᱚ ᱥᱟᱱᱛᱟᱞ ᱯᱟᱨᱜᱟᱱᱟ ᱨᱮ ᱫᱚᱝ ᱠᱚ ᱨᱩᱭ, ᱚᱱᱟ ᱟᱫᱷᱟᱨ ᱨᱮ ᱱᱚᱰᱮ 90 ᱤᱧ ᱫᱚᱦᱚᱭᱮᱫᱟ, 90᱾ 90 ᱴᱮᱢᱯᱳᱧ ᱫᱚᱦᱚᱭᱮᱫᱟ᱾ ᱴᱮᱢᱯᱳ ᱵᱚᱱ ᱟᱸᱡᱚᱢ ᱞᱮᱜᱟ ᱞᱮᱜᱮ᱾ ᱴᱷᱤᱠ ᱱᱟ? ᱛᱚᱵᱮ ᱱᱚᱣᱟ ᱨᱮᱭᱟᱜ ᱯᱷᱚᱨᱢᱩᱞᱟ ᱫᱚ ᱱᱚᱣᱟ ᱜᱮ, ᱡᱮ ᱴᱟᱢᱟᱠ ᱨᱩ ᱫᱚ ᱱᱚᱣᱟ ᱨᱮ, ᱱᱚᱣᱟ ᱰᱮᱱᱳᱢᱤᱱᱮᱴᱚᱨ ᱨᱮᱭᱟᱜ ᱡᱟᱦᱟᱸ ᱱᱚᱢᱮᱨᱮᱴᱚᱨ ᱢᱮᱱᱟᱜ, ᱱᱚᱣᱟ ᱱᱚᱢᱮᱨᱮᱴᱚᱨ ᱨᱮ ᱱᱚᱣᱟ ᱫᱚ ᱯᱩᱱᱭᱟ ᱱᱩᱢᱟᱨᱮᱴᱚᱨ ᱢᱮᱱᱟᱜᱼᱟ, ᱯᱩᱱᱭᱟ ᱱᱩᱢᱟᱨᱮᱴᱚᱨ᱾ ᱛᱚ ᱯᱟᱹᱦᱤᱞ ᱱᱩᱢᱟᱨᱮᱴᱚᱨ ᱨᱮᱭᱟᱜ ᱯᱷᱚᱨᱢᱩᱞᱟ ᱫᱚ ᱱᱚᱣᱟ 2 ᱱᱚᱢᱵᱚᱨ ᱨᱮ, ᱤᱥᱠᱮ ᱵᱟᱫ 5 ᱱᱚᱢᱵᱚᱨ ᱨᱮ ᱟᱨ 8 ᱱᱚᱢᱵᱚᱨ ᱨᱮ᱾ ᱤᱥᱠᱮ ᱵᱟᱫ ᱱᱚᱣᱟ ᱫᱚᱥᱟᱨᱟᱜ ᱱᱩᱢᱟᱨᱮᱴᱚᱨ ᱫᱚ 2 ᱱᱚᱢᱵᱚᱨ ᱟᱨ 5 ᱱᱚᱢᱵᱚᱨ᱾ ᱛᱚᱵᱮ ᱱᱤᱭᱟᱹ ᱨᱟᱫᱟ ᱜᱮ ᱟᱢ ᱫᱚᱦᱚᱭ ᱢᱮ, 2, 5, 8, 2, 5᱾ ᱟᱸᱡᱚᱢ ᱢᱮ ᱨᱩ᱾ ᱦᱩᱭᱮᱱ ᱛᱟᱢᱟ᱾ ᱟᱫᱚ ᱤᱧ ᱨᱩᱧ ᱵᱮᱱᱟᱣ ᱞᱟᱹᱜᱤᱫ, ᱵᱷᱤᱫᱟᱝ ᱫᱟᱝ ᱫᱟᱝ ᱛᱟᱝ, ᱵᱷᱤᱫᱟᱝ ᱫᱟᱝ ᱫᱟᱝ ᱛᱚ ᱵᱷᱤᱫᱟᱝ, ᱱᱚᱣᱟᱴᱟᱜ ᱨᱩᱧ ᱵᱮᱱᱟᱣᱟ᱾ ᱛᱚᱵᱮ ᱱᱚᱣᱟ ᱫᱷᱩᱝ ᱢᱮᱱᱟᱜᱼᱟ, ᱫᱷᱩᱝ᱾ ᱟᱫᱚ ᱯᱟᱹᱦᱤᱞ ᱱᱩᱢᱟᱨᱮᱴᱚᱨ ᱨᱮ ᱱᱚᱣᱟ 1 ᱱᱚᱢᱵᱚᱨ ᱨᱮ ᱠᱤᱨᱤᱧ ᱢᱮ, ᱟᱨ ᱫᱟᱝ ᱨᱮᱭᱟᱜ ᱫᱚ ᱱᱤᱛᱚᱜ ᱫᱚ ᱱᱚᱣᱟ ᱪᱟᱹᱞᱩ ᱠᱟᱛᱮ ᱜᱮ ᱵᱮᱱᱟᱣ ᱢᱮ, ᱟᱹᱰᱤ ᱢᱚᱡᱽ ᱛᱮᱢ ᱵᱮᱱᱟᱣᱟ᱾ ᱦᱩᱭᱱᱟ 3 ᱱᱚᱢᱵᱚᱨ ᱨᱮ, ᱵᱷᱤᱫᱟᱝ ᱫᱟᱝ ᱱᱤᱛᱚᱜ ᱦᱩᱭᱱᱟ ᱵᱷᱤᱫᱟᱝ ᱫᱟᱝ, ᱵᱷᱤᱫᱟᱝ ᱫᱟᱝ, ᱵᱷᱤᱫᱟᱝ ᱫᱟᱝ ᱫᱟᱝ ᱛᱟᱝ᱾ ᱵᱷᱤᱫᱟᱝ ᱫᱟᱝ ᱫᱟᱝ ᱛᱟᱝ ᱛᱟᱝ ᱛᱟᱝ᱾ ᱵᱷᱤᱫᱟᱝ ᱫᱟᱝ ᱫᱟᱝ ᱛᱟ ᱪᱷᱮᱯ ᱦᱩᱭᱱᱟ᱾ ᱵᱷᱤᱫᱟᱝ ᱫᱟᱝ ᱫᱟᱝ ᱛᱟ ᱪᱷᱮᱯ᱾ ᱛᱚ ᱱᱚᱢᱮᱨᱮᱴᱚᱨ ᱵᱟᱲᱦᱟᱣ ᱢᱮ᱾ ᱛᱚᱵᱮ ᱟᱨᱦᱚᱸ ᱱᱚᱰᱮ ᱪᱟᱞᱟᱜ ᱢᱮ ᱚᱯᱥᱚᱱ ᱨᱮ, ᱟᱨ ᱚᱯᱥᱮᱱ ᱨᱮ ᱪᱟᱞᱟᱣ ᱠᱟᱛᱮ ᱱᱩᱢᱟᱨᱮᱴᱚᱨ ᱵᱟᱲᱦᱟᱣ ᱢᱮ ᱟᱨ ᱯᱩᱱᱭᱟ ᱦᱟᱛᱟᱣ ᱢᱮ, ᱢᱟᱱᱮ ᱟᱴᱴᱤ ᱦᱩᱭᱱᱟ᱾ ᱟᱴᱴᱤ ᱨᱮ ᱧᱮᱞ ᱞᱮᱢ᱾ ᱟᱨ ᱯᱩᱱᱭᱟᱧ ᱦᱟᱛᱟᱣ ᱠᱮᱫᱟ, ᱢᱟᱱᱮ ᱟᱴᱴᱤ ᱱᱩᱢᱟᱨᱮᱴᱚᱨ ᱦᱩᱭᱱᱟ᱾ ᱛᱚᱵᱮ ᱟᱢ ᱤᱱᱟᱹ ᱯᱷᱚᱨᱢᱩᱞᱟ ᱜᱮ ᱱᱚᱣᱟ ᱵᱟᱹᱭᱴᱷᱟᱹᱣ ᱤᱫᱤ ᱞᱮᱢ᱾ 2 5, 2 5 8, 2 5᱾ ᱧᱮᱞᱟ᱾ ᱟᱨᱦᱚᱸ, ᱟᱨᱦᱚᱸ, ᱵᱷᱤᱫᱟᱝ ᱫᱟᱝ ᱫᱟᱝ ᱛᱟᱝ, ᱵᱷᱤᱫᱟᱝ ᱫᱟᱝ, ᱵᱷᱤᱫᱟᱝ ᱫᱟᱝ ᱫᱟᱝ ᱛᱟ ᱪᱷᱮ, ᱵᱷᱤᱫᱟᱝ ᱫᱟᱝ ᱫᱟᱝ ᱛᱟ, ᱵᱷᱤᱫᱟᱝ ᱫᱟᱝ ᱛᱟ ᱪᱷᱮ, ᱵᱷᱤᱫᱟᱝ ᱫᱟᱝ᱾ ᱱᱚᱣᱟ ᱨᱮ ᱫᱟᱝ ᱛᱟ ᱪᱷᱮ, ᱵᱷᱤᱫᱟᱝ ᱫᱟᱝ ᱫᱟᱝ ᱛᱟ, ᱵᱷᱤᱫᱟᱝ ᱫᱟᱝ ᱛᱟ, ᱵᱷᱤᱫᱟᱝ ᱫᱟᱝ ᱫᱟᱝ ᱛᱟ᱾ ᱟᱨ ᱵᱟᱨᱭᱟ ᱱᱩᱢᱟᱨᱮᱴᱚᱨ ᱦᱟᱛᱟᱣ ᱞᱮᱜᱟᱭ ᱠᱟᱛᱮ ᱧᱮᱞ ᱢᱮ, ᱤᱱᱟᱹ ᱠᱚᱨᱮ ᱜᱮ ᱯᱟᱥᱮᱡ ᱢᱩᱪᱟᱹᱫᱚᱜᱼᱟ᱾ ᱯᱨᱚᱡᱮᱠᱴ ᱡᱮᱱᱟᱨᱮᱞ ᱥᱮᱴᱤᱝ ᱨᱮ ᱪᱟᱞᱟᱣ ᱠᱟᱛᱮ ᱱᱩᱢᱟᱨᱮᱴᱚᱨ ᱵᱟᱨᱭᱟ ᱦᱟᱛᱟᱣ ᱠᱟᱛᱮ 10, 10ᱴᱤ ᱦᱩᱭᱱᱟ᱾ ᱚᱨ ᱡᱤᱞᱤᱧ ᱢᱮ ᱱᱚᱣᱟ, 10ᱴᱤ, ᱢᱟᱱᱮ ᱟᱴᱴᱤ ᱟᱨ ᱱᱚᱣᱟ ᱵᱟᱨᱭᱟ᱾ ᱚᱱᱟ ᱯᱷᱚᱨᱢᱩᱞᱟ ᱜᱮ ᱤᱫᱤᱭ ᱢᱮ᱾ ᱯᱞᱮ ᱠᱟᱛᱮ ᱧᱮᱞ ᱢᱮ᱾ ᱦᱩᱭᱩᱜ ᱠᱟᱱᱟ᱾ ᱛᱚ ᱯᱷᱚᱨᱢᱩᱞᱟ ᱫᱚ ᱱᱮᱜᱼᱮ ᱱᱤᱭᱟᱹ ᱠᱟᱱ ᱜᱮᱭᱟ᱾ 25825, 25825᱾ ᱛᱚᱵᱮ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ, ᱮᱸᱰᱮᱠᱷᱟᱡ ᱫᱚ ᱱᱚᱣᱟ ᱪᱮᱱᱮᱞ ᱥᱟᱵᱥᱠᱨᱟᱭᱤᱵ ᱯᱮ, ᱵᱷᱤᱰᱤᱭᱳ ᱞᱟᱭᱤᱠ ᱯᱮ ᱟᱨ ᱠᱚᱢᱮᱱᱴ ᱛᱟᱵᱚᱱ ᱯᱮ ᱚᱠᱟᱴᱷᱮᱡ ᱵᱟᱯᱮ ᱵᱩᱡᱷᱟᱹᱣᱮᱫ ᱠᱷᱟᱡ᱾ ᱢᱟ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱨᱦᱚᱸ ᱱᱚᱝᱠᱟᱱᱟᱜ ᱴᱮᱠᱱᱤᱠᱮᱞ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱥᱟᱵᱥᱠᱨᱟᱭᱤᱵ ᱯᱮ᱾ ᱟᱨ ᱱᱚᱣᱟ ᱟᱯᱮ FL studio ᱨᱮ ᱟᱯᱮ ᱢᱚᱡᱽ ᱢᱚᱡᱽ ᱨᱩ ᱵᱮᱱᱟᱣ ᱨᱮᱭᱟᱜ ᱫᱷᱟᱨᱟ ᱪᱮᱫ ᱛᱟᱵᱚᱱ ᱯᱮ᱾ ᱢᱟ ᱱᱮᱰᱮ ᱜᱮ ᱡᱚᱦᱟᱨ᱾